ᱜᱟᱛᱮ ᱠᱚ, ᱢᱤᱫᱴᱟᱝ ᱫᱩᱠ ᱠᱷᱚᱵᱚᱨ ᱤᱧ ᱞᱟᱹᱭᱮᱫ ᱛᱟᱵᱚᱱᱟ᱾ ᱟᱨ ᱢᱤᱫᱴᱟᱝ ᱫᱩᱠ ᱠᱷᱚᱵᱚᱨᱤᱧ ᱞᱟᱹᱭᱮᱫ ᱛᱟᱵᱚᱱᱟ᱾ ᱱᱚᱜᱼᱚᱭ ᱵᱟᱲᱟᱜᱷᱟᱴ ᱯᱟᱛᱟ ᱥᱮᱴᱮᱨᱮᱱᱟ, ᱵᱩᱨᱩ ᱵᱚᱸᱜᱟ ᱵᱟᱲᱟᱜᱷᱟᱴ ᱯᱟᱛᱟ ᱜᱟᱯᱟ ᱢᱮᱭᱟᱝ᱾ ᱟᱨ ᱱᱚᱝᱠᱟᱱ ᱚᱠᱛᱚ ᱟᱵᱚ ᱤᱭᱩᱴᱤᱭᱩᱵᱟᱨ ᱥᱤᱛᱟᱹᱨᱟᱱᱤ ᱦᱟᱸᱥᱫᱟ ᱮᱠᱥᱤᱰᱮᱱᱴ ᱦᱩᱭ ᱠᱟᱱᱟ᱾ ᱥᱮᱛᱟᱜ ᱨᱮ ᱵᱟᱡᱟᱨᱮ ᱚᱰᱚᱠ ᱞᱮᱱ ᱛᱟᱦᱮᱱᱟ, ᱫᱷᱟᱣᱲᱟ ᱫᱷᱟᱣᱲᱤ, ᱪᱮᱫ ᱠᱚᱪᱚ ᱱᱟᱦᱟᱜ ᱚᱱᱠᱟ ᱜᱮ ᱩᱭᱦᱟᱹᱨ ᱩᱭᱦᱟᱹᱨ ᱛᱮ ᱯᱟᱞᱮᱫ ᱱᱚᱣᱟ ᱤᱭᱩᱴᱤᱭᱩᱵ ᱨᱮᱱᱟᱜ ᱠᱟᱛᱷᱟ ᱠᱚᱜᱮ ᱥᱮ ᱩᱭᱦᱟᱹᱨᱮᱫ ᱛᱟᱦᱮᱸᱫ ᱥᱮ ᱪᱮᱫ ᱠᱚ, ᱟᱫᱚᱭ ᱵᱷᱤᱸᱫᱟᱹᱲ ᱠᱟᱱᱟ, ᱵᱟᱡᱟᱣ ᱧᱚᱜ ᱠᱟᱱᱟᱭ᱾ ᱟᱨ ᱛᱟᱦᱚᱞᱮ ᱪᱮᱫ ᱞᱮᱠᱟᱨᱮ ᱟᱫᱚ ᱱᱟᱦᱟᱜ ᱱᱚᱣᱟ ᱯᱟᱛᱟ ᱧᱮᱞ ᱦᱚᱸ ᱵᱟᱭ ᱥᱮᱱ ᱫᱟᱲᱮᱭᱟᱜᱼᱟ ᱟᱨ ᱤᱭᱩᱴᱤᱭᱩᱵ ᱨᱮᱦᱚᱸ ᱱᱟᱦᱟᱜ ᱵᱟᱵᱚ ᱧᱮᱞ ᱧᱟᱢᱮᱭᱟ᱾ ᱟᱫᱚ ᱪᱚᱞᱚ ᱡᱚᱛᱚ ᱠᱚᱛᱮ ᱜᱮ ᱱᱮᱦᱚᱨᱚᱜᱼᱟ ᱵᱚᱱ ᱪᱟᱸᱫᱚ ᱵᱚᱸᱜᱟ ᱴᱷᱮᱱ ᱡᱮ ᱞᱚᱜᱚᱱ ᱫᱷᱟᱨᱟᱭ ᱵᱮᱥ ᱜᱚᱫᱚᱜ ᱢᱟ, ᱤᱱᱟᱹ ᱠᱷᱟᱱ ᱫᱚ ᱟᱨᱦᱚᱸ ᱤᱭᱩᱴᱤᱭᱩᱵ ᱨᱮᱵᱚ ᱧᱮᱞ ᱧᱟᱢᱮᱭᱟ ᱟᱨ ᱵᱟᱲᱟᱜᱷᱟᱴ ᱯᱟᱛᱟ ᱦᱚᱸᱭ ᱥᱮᱱ ᱫᱟᱲᱮᱭᱟᱜᱼᱟ᱾ ᱦᱳᱭ, ᱴᱷᱤᱠ ᱜᱮᱭᱟ ᱛᱚᱵᱮ, ᱢᱟ ᱡᱚᱛᱚ ᱠᱚᱛᱮ ᱜᱮᱵᱚᱱ ᱱᱮᱦᱚᱨᱚᱜ ᱢᱟ ᱟᱨ ᱵᱮᱥ ᱜᱚᱫᱚᱜ ᱢᱟᱭ ᱞᱚᱜᱚᱱ ᱫᱷᱟᱨᱟ, ᱤᱱᱟᱹ ᱠᱷᱟᱱ ᱫᱚᱵᱚ ᱧᱮᱞ ᱧᱟᱢᱮᱭᱟ ᱱᱟᱦᱟᱜ ᱤᱭᱩᱴᱤᱭᱩᱵ ᱨᱮᱦᱚᱸ ᱟᱨ ᱯᱟᱛᱟ ᱧᱮᱞ ᱦᱚᱸᱭ ᱥᱮᱱ ᱫᱟᱲᱮᱭᱟᱜᱼᱟ, ᱟᱨ ᱵᱟᱝᱠᱷᱟᱱ ᱫᱚ ᱱᱟᱦᱟᱜ ᱵᱟᱭ ᱥᱮᱱ ᱫᱟᱲᱮᱭᱟᱜᱼᱟ᱾ ᱟᱫᱚ ᱵᱟᱡᱟᱣ ᱧᱚᱜ ᱟᱠᱟᱱ ᱜᱮᱭᱟ, ᱚᱱᱠᱟ ᱫᱚ ᱪᱮᱦᱨᱟ ᱠᱚᱦᱚᱸ ᱩᱱᱟᱹᱜ ᱪᱚᱨᱚᱠ ᱪᱮᱦᱨᱟ, ᱮᱠᱫᱚᱢ ᱪᱮᱦᱨᱟ ᱠᱚ ᱠᱟᱹᱴᱤᱡ ᱵᱟᱹᱲᱤᱡ ᱧᱚᱜ ᱟᱠᱟᱱ ᱛᱟᱭᱟ᱾ ᱟᱨ ᱱᱚᱜᱼᱚᱭ ᱵᱚᱱ ᱧᱮᱞ ᱧᱟᱢᱮᱭᱟ ᱱᱟᱦᱟᱜ, ᱛᱟᱦᱚᱞᱮ ᱱᱚᱣᱟ ᱤᱭᱩᱴᱤᱭᱩᱵ ᱢᱟᱫᱽᱫᱷᱚᱢ ᱛᱮᱜᱮ ᱵᱚᱱ ᱧᱮᱞ ᱧᱟᱢᱮᱭᱟ, ᱚᱠᱟ ᱞᱮᱠᱟᱭ ᱵᱟᱡᱟᱣ ᱟᱠᱟᱱᱟ, ᱚᱠᱟ ᱠᱚᱨᱮ ᱵᱟᱡᱟᱣ ᱟᱠᱟᱱᱟ, ᱚᱱᱟᱜᱮ ᱱᱟᱦᱟᱜ ᱠᱟᱹᱴᱤᱡ ᱵᱚᱱ ᱧᱮᱞᱮᱭᱟ ᱛᱚᱵᱮ᱾ ᱟᱨ ᱪᱚᱞᱚ ᱮᱱᱠᱷᱟᱱ ᱟᱫᱚ ᱠᱟᱹᱴᱤᱡ ᱵᱚᱱ ᱧᱮᱞ ᱞᱮᱜᱮ᱾ ᱪᱮᱫ ᱞᱮᱠᱟᱧ ᱵᱟᱡᱟᱣ ᱠᱟᱹᱱᱟᱹᱧ ᱟᱨ ᱪᱮᱫᱠᱟ ᱦᱟᱹᱥᱩᱧ ᱠᱟᱱᱟ᱾ ᱱᱚᱜᱼᱚᱭ ᱛᱚᱨᱟᱱ ᱧᱮᱞ ᱧᱟᱢ ᱫᱟᱯᱮ ᱪᱮᱫ ᱞᱮᱠᱟᱧ ᱵᱟᱡᱟᱣ ᱠᱟᱱᱟ᱾ ᱢᱟ, ᱱᱚᱣᱟ ᱫᱚ ᱵᱟᱹᱧ ᱪᱷᱟᱰᱟᱣ ᱫᱟᱲᱮᱭᱟᱜ, ᱵᱟᱹᱧ ᱤᱭᱟᱹᱭᱮᱫᱟ᱾ ᱱᱚᱰᱮ ᱫᱚ ᱰᱷᱚᱰᱟ ᱢᱮᱱᱟᱜᱼᱟ, ᱰᱷᱚᱰᱟ ᱟᱠᱟᱱᱟ᱾ ᱟᱨ ᱱᱚᱜᱼᱚᱭ ᱱᱚᱝᱠᱟᱛᱮ ᱯᱷᱩᱞᱟᱹᱣ ᱢᱮᱱᱟᱜ ᱛᱤᱧᱟᱹ᱾ ᱟᱨ ᱱᱚᱣᱟ ᱦᱚᱸ, ᱱᱚᱣᱟ ᱱᱚᱝᱠᱟᱛᱮ ᱯᱩᱨᱟᱹ ᱯᱷᱩᱞᱟᱹᱣ ᱢᱮᱱᱟᱜᱼᱟ ᱟᱨᱠᱤ᱾ ᱟᱨ ᱱᱚᱝᱠᱟᱛᱮ ᱯᱷᱩᱞᱟᱹᱣ ᱠᱟᱱᱟ᱾ ᱟᱨ ᱱᱚᱰᱮ ᱫᱚ ᱢᱟᱱᱮ ᱤᱭᱟᱹ, ᱢᱟᱱᱮ ᱢᱟᱨᱟᱝ ᱜᱮ ᱵᱟᱡᱟᱣ ᱠᱟᱱᱟ ᱟᱨᱠᱤ᱾ ᱟᱫᱚ ᱪᱚᱞᱚ ᱡᱚᱛᱚ ᱠᱚᱛᱮ ᱜᱮ ᱱᱮᱦᱚᱨᱚᱜᱼᱟ ᱵᱚᱱ ᱪᱟᱸᱫᱚ ᱵᱚᱸᱜᱟ ᱴᱷᱮᱱ ᱡᱮ ᱞᱚᱜᱚᱱ ᱫᱷᱟᱨᱟᱭ ᱵᱮᱥ ᱜᱚᱫᱚᱜ ᱢᱟ, ᱤᱱᱟᱹ ᱠᱷᱟᱱ ᱫᱚ ᱟᱨᱦᱚᱸ ᱤᱭᱩᱴᱤᱭᱩᱵ ᱨᱮᱵᱚ ᱧᱮᱞ ᱧᱟᱢᱮᱭᱟ ᱟᱨ ᱵᱟᱲᱟᱜᱷᱟᱴ ᱯᱟᱛᱟ ᱦᱚᱸᱭ ᱥᱮᱱ ᱫᱟᱲᱮᱭᱟᱜᱼᱟ᱾ ᱦᱳᱭ, ᱴᱷᱤᱠ ᱜᱮᱭᱟ ᱛᱚᱵᱮ, ᱢᱟ ᱡᱚᱛᱚ ᱠᱚᱛᱮ ᱜᱮᱵᱚᱱ ᱱᱮᱦᱚᱨᱚᱜ ᱢᱟ᱾